ᱥᱟᱨᱡᱚᱢ ᱵᱟᱦᱟ ᱫᱚ ᱫᱚᱞᱚᱵ ᱫᱚᱞᱚᱵ, ᱤᱪᱟᱹ ᱵᱟᱦᱟ ᱫᱚ ᱞᱮᱜᱮᱡ ᱞᱮᱜᱮᱡ᱾ ᱳᱰᱤᱥᱟ ᱨᱮᱭᱟᱜ ᱡᱟᱦᱟᱸ ᱨᱟᱡᱽᱜᱟᱲ ᱵᱷᱩᱵᱽᱱᱮᱥᱚᱨ, ᱱᱚᱣᱟ ᱨᱟᱡᱽᱜᱟᱲ ᱵᱷᱩᱵᱽᱱᱮᱥᱚᱨ ᱨᱮ ᱛᱮᱦᱮᱧ ᱦᱟᱡᱟᱨ ᱦᱟᱡᱟᱨ ᱦᱚᱲ ᱦᱮᱡ ᱠᱟᱛᱮ ᱛᱮᱦᱮᱧ ᱵᱟᱦᱟ ᱠᱚ ᱵᱚᱸᱜᱟᱭᱟ᱾ ᱡᱟᱦᱟᱸ ᱟᱯᱮ ᱵᱷᱤᱡᱩᱣᱟᱞ ᱯᱮ ᱧᱮᱞᱮᱜᱼᱟ, ᱱᱚᱣᱟ ᱵᱷᱤᱡᱩᱣᱟᱞ ᱵᱷᱩᱵᱽᱱᱮᱥᱚᱨ, ᱨᱟᱡᱽᱜᱟᱲ ᱵᱷᱩᱵᱽᱱᱮᱥᱚᱨ ᱨᱮᱭᱟᱜ ᱱᱚᱣᱟ ᱵᱷᱤᱡᱩᱣᱟᱞ ᱠᱟᱱᱟ᱾ ᱫᱤᱥᱚᱢ ᱯᱮᱲᱟ, ᱡᱟᱦᱟᱸ ᱛᱮᱦᱮᱧ ᱦᱩᱭᱩᱜ ᱠᱟᱱᱟ, ᱦᱚᱞᱟ ᱫᱚ ᱵᱚᱸᱜᱟ ᱵᱩᱨᱩ ᱩᱢ ᱱᱟᱲᱠᱟ ᱦᱩᱭᱮᱱᱟ᱾ ᱛᱮᱦᱮᱧ ᱫᱚ ᱱᱚᱰᱮ ᱵᱟᱦᱟ ᱵᱚᱸᱜᱟ ᱦᱩᱭᱩᱜ ᱠᱟᱱᱟ, ᱡᱟᱦᱟᱸ ᱵᱟᱦᱟ ᱵᱚᱸᱜᱟ ᱨᱮ ᱛᱮᱦᱮᱧ ᱳᱰᱤᱥᱟ ᱥᱟᱨᱟ ᱡᱚᱛᱚ ᱠᱷᱚᱱ ᱢᱟᱨᱟᱝ ᱚᱱᱩᱥᱴᱷᱟᱱ ᱡᱟᱨᱯᱟ ᱡᱟᱦᱮᱨ, ᱱᱚᱣᱟ ᱡᱟᱨᱯᱟ ᱡᱟᱦᱮᱨ ᱨᱮ ᱛᱮᱦᱮᱧ ᱵᱟᱦᱟ ᱵᱚᱸᱜᱟ ᱦᱩᱭᱩᱜ ᱠᱟᱱᱟ᱾ ᱟᱹᱞᱤᱧ ᱜᱮ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱱᱚᱣᱟ ᱡᱟᱭᱜᱟ ᱦᱩᱭᱩᱜ ᱠᱟᱱᱟ ᱚᱱᱟ ᱡᱟᱭᱜᱟ ᱵᱷᱩᱵᱽᱱᱮᱥᱚᱨ, ᱨᱟᱡᱽᱜᱟᱲ ᱵᱷᱩᱵᱽᱱᱮᱥᱚᱨ ᱨᱮᱭᱟᱜ ᱢᱤᱫ ᱟᱹᱰᱤ ᱢᱟᱨᱟᱝ ᱡᱟᱭᱜᱟ᱾ ᱱᱚᱰᱮ ᱫᱚ ᱪᱟᱹᱠᱨᱤᱭᱟ ᱦᱚᱲ, ᱡᱟᱦᱟᱸ ᱜᱮᱠᱚ ᱦᱮᱡ ᱟᱠᱟᱱ ᱱᱟᱞᱦᱟ ᱵᱟᱥᱟ ᱦᱚᱲ, ᱩᱱᱠᱩᱣᱟᱜ ᱤᱫᱤ ᱠᱟᱛᱮ ᱛᱮᱦᱮᱧ, ᱵᱟᱹᱵᱩ, ᱚᱠᱟ ᱠᱷᱚᱱ ᱯᱮ ᱦᱮᱡ ᱟᱠᱟᱱᱟ ᱯᱮ ᱞᱟᱹᱭᱟ? ᱟᱞᱮ ᱫᱚ ᱢᱚᱭᱩᱨᱵᱷᱚᱸᱡᱽ ᱠᱷᱚᱱ ᱞᱮ ᱦᱮᱡ ᱟᱠᱟᱱᱟ᱾ ᱦᱮᱸ, ᱢᱚᱭᱩᱨᱵᱷᱚᱸᱡᱽ ᱠᱷᱚᱱ᱾ ᱪᱮᱫ ᱞᱮᱠᱟ ᱯᱮ ᱨᱟᱹᱥᱠᱟᱹ, ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱫᱚ ᱫᱩᱠ ᱫᱷᱟᱨᱟᱧ ᱵᱩᱡᱷᱟᱹᱣᱮᱫᱼᱟ, ᱟᱫᱚ ᱦᱟᱸᱰᱮ ᱧᱩᱨ ᱜᱤᱰᱤ ᱠᱟᱹᱫᱟᱹᱧ᱾ ᱦᱮᱸ᱾ ᱚᱱᱟ ᱠᱟᱪᱟ ᱟᱹᱜᱩ ᱦᱤᱲᱤᱧ ᱠᱮᱫ, ᱚᱱᱟᱜᱮ ᱟᱨ ᱫᱩᱠ ᱫᱷᱟᱨᱟᱧ ᱵᱩᱡᱷᱟᱹᱣᱮᱫᱼᱟ᱾ ᱫᱩᱠ ᱵᱤᱱ, ᱠᱟᱪᱟ ᱵᱟᱹᱵᱤᱱ ᱟᱹᱜᱩ ᱟᱠᱟᱫ? ᱱᱚᱣᱟ ᱛᱩᱢᱫᱟᱜ ᱨᱩ ᱟᱸᱡᱚᱢ ᱥᱟᱱᱟ ᱜᱮ, ᱮᱱᱮᱡ ᱥᱟᱱᱟᱧ ᱠᱟᱱᱟ, ᱢᱮᱱᱠᱷᱟᱱ ᱵᱟᱹᱧ ᱟᱹᱜᱩ ᱠᱟᱫᱟ, ᱚᱱᱟ ᱫᱩᱠ ᱜᱤᱧ ᱵᱩᱡᱷᱟᱹᱣᱮᱫᱼᱟ᱾ ᱱᱩᱠᱤᱱ ᱵᱟᱹᱵᱩ ᱛᱤᱠᱤᱱ ᱢᱮᱱᱠᱷᱟᱱ ᱠᱟᱪᱟ ᱵᱟᱹᱠᱤᱱ ᱟᱹᱜᱩ ᱟᱠᱟᱫ, ᱟᱹᱰᱤ ᱫᱩᱠ ᱠᱤᱱ ᱵᱩᱡᱷᱟᱹᱣᱮᱫᱼᱟ᱾ ᱢᱟᱹᱭ, ᱞᱟᱹᱭ ᱟᱯᱮ, ᱚᱠᱟ ᱠᱷᱚᱱ ᱯᱮ ᱦᱮᱡ ᱟᱠᱟᱱᱟ? ᱢᱟᱹᱭ, ᱞᱟᱹᱭ ᱟᱯᱮ, ᱟᱯᱮ ᱟᱹᱛᱩ ᱚᱠᱟᱨᱮ ᱢᱟᱹᱭ? ᱟᱞᱮ ᱫᱚ ᱤᱱᱯᱷᱳᱥᱤᱴᱤ᱾ ᱦᱮᱸ, ᱦᱮᱸ᱾ ᱤᱱᱯᱷᱳᱥᱤᱴᱤ᱾ ᱤᱱᱯᱷᱳᱥᱤᱴᱤ᱾ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ ᱵᱟᱦᱟ ᱯᱚᱨᱚᱵᱽ? ᱥᱚᱠᱛᱚ ᱨᱟᱹᱥᱠᱟᱹ᱾ ᱮᱱᱮᱡ ᱠᱮᱭᱟ ᱵᱤᱱ? ᱟᱹᱣᱨᱤ ᱜᱮ᱾ ᱟᱨ ᱛᱟᱨ ᱢᱟᱱᱮ ᱛᱤᱱᱟᱹᱝ ᱦᱚᱲ ᱫᱚᱠᱚ ᱮᱱᱮᱡ ᱠᱮᱭᱟ, ᱛᱤᱱᱟᱹᱝ ᱦᱚᱲ ᱫᱚ ᱵᱟᱠᱚ ᱮᱱᱮᱡ ᱟᱠᱟᱫᱼᱟ᱾ ᱟᱨ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱢᱤᱫᱴᱤᱡ ᱟᱭᱳ ᱛᱤᱠᱤᱱ ᱵᱚ ᱠᱩᱞᱤ ᱠᱤᱱᱟ᱾ ᱭᱳ, ᱡᱚᱦᱟᱨ, ᱡᱚᱦᱟᱨ᱾ ᱪᱮᱫ ᱞᱮᱠᱟ ᱵᱤᱱ ᱵᱩᱡᱷᱟᱹᱣᱮᱫᱼᱟ ᱵᱟᱦᱟ ᱮᱱᱮᱡ ᱨᱟᱹᱥᱠᱟᱹ? ᱵᱮᱥ ᱜᱮᱞᱤᱧ ᱵᱩᱡᱷᱟᱹᱣᱮᱫᱼᱟ, ᱟᱫᱚ ᱵᱟᱹᱞᱤᱧ ᱧᱮᱞ ᱫᱟᱲᱮᱭᱟᱠᱚ ᱠᱟᱱᱟ, ᱮᱱᱮᱡ ᱵᱷᱤᱛᱨᱤ ᱥᱮᱫ ᱵᱟᱹᱞᱤᱧ ᱵᱚᱞᱚᱱ ᱠᱟᱱᱟ᱾ ᱞᱟᱹᱭ ᱵᱤᱱ ᱭᱳ, ᱪᱮᱫ ᱠᱚᱵᱚ ᱵᱚᱸᱜᱟᱭᱟ ᱵᱟᱦᱟ ᱨᱮᱫᱚ? ᱪᱮᱫ ᱵᱟᱦᱟ ᱠᱚᱵᱚᱱ ᱵᱚᱸᱜᱟᱭᱟ? ᱥᱟᱨᱡᱚᱢ ᱵᱟᱦᱟ, ᱢᱟᱛᱠᱚᱢ ᱵᱟᱦᱟ᱾ ᱟᱨ ᱥᱟᱨᱡᱚᱢ ᱵᱟᱦᱟ, ᱢᱟᱛᱠᱚᱢ ᱵᱟᱦᱟ᱾ ᱴᱷᱤᱠ ᱟᱪᱷᱮ, ᱢᱩᱨᱩᱫ ᱵᱟᱦᱟ᱾ ᱟᱭᱳ ᱛᱤᱠᱤᱱ ᱠᱤᱱ ᱢᱮᱱᱮᱫ ᱛᱟᱦᱮᱸᱫ, ᱱᱚᱣᱟ ᱵᱟᱦᱟ ᱵᱚᱸᱜᱟ ᱨᱮᱫᱚ ᱥᱟᱨᱡᱚᱢ ᱵᱟᱦᱟ, ᱢᱩᱨᱩᱫ ᱵᱟᱦᱟ ᱵᱚᱱ ᱵᱚᱸᱜᱟᱭᱟ᱾ ᱵᱟᱵᱟ, ᱞᱟᱹᱭ ᱵᱤᱱ, ᱟᱨ ᱪᱮᱫ ᱠᱚᱵᱚ ᱵᱚᱸᱜᱟᱭᱟ? ᱟᱨ ᱟᱹᱞᱤᱧ ᱢᱟ ᱤᱱᱟᱹᱜ ᱜᱮᱞᱤᱧ ᱵᱟᱲᱟᱭ ᱟᱠᱟᱫ ᱵᱟᱨᱭᱟ᱾ ᱟᱨ ᱢᱟᱨᱟᱝ ᱵᱩᱨᱩ ᱫᱚ ᱪᱮᱫ ᱵᱚᱱ ᱵᱚᱸᱜᱟᱭᱟ? ᱢᱟᱨᱟᱝ ᱵᱩᱨᱩ ᱫᱚ ᱥᱤᱢ ᱠᱚ᱾ ᱥᱤᱢ ᱵᱚᱱ ᱵᱚᱸᱜᱟᱭᱟ᱾ ᱟᱨ ᱫᱤᱥᱚᱢ ᱯᱮᱲᱟ, ᱡᱟᱦᱟᱸ ᱜᱨᱟᱣᱩᱱᱰ ᱡᱤᱨᱳ, ᱱᱚᱣᱟ ᱦᱩᱭᱩᱜ ᱠᱟᱱᱟ ᱵᱷᱩᱵᱽᱱᱮᱥᱚᱨ, ᱨᱟᱡᱽᱜᱟᱲ ᱵᱷᱩᱵᱽᱱᱮᱥᱚᱨ ᱨᱮᱭᱟᱜ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ, ᱡᱟᱨᱯᱟ ᱡᱟᱦᱮᱨ ᱯᱟᱦᱴᱟ ᱠᱷᱚᱱ᱾ ᱱᱤᱛᱚᱜ ᱟᱵᱚ ᱥᱟᱱᱛᱟᱲ ᱪᱮᱫ ᱪᱮᱫ ᱠᱚᱵᱚ ᱵᱚᱸᱜᱟᱭᱟ? ᱫᱮᱞᱟ ᱵᱚᱱ ᱱᱚᱣᱟ ᱱᱤᱭᱩᱡᱽ ᱥᱟᱱᱛᱟᱲ ᱯᱟᱦᱴᱟ ᱠᱷᱚᱱ ᱳᱰᱤᱥᱟ ᱡᱟᱦᱟᱸ ᱨᱟᱡᱽᱜᱟᱲ ᱵᱷᱩᱵᱽᱱᱮᱥᱚᱨ, ᱱᱚᱣᱟ ᱨᱟᱡᱽᱜᱟᱲ ᱵᱷᱩᱵᱽᱱᱮᱥᱚᱨ ᱠᱮᱢᱮᱨᱟᱢᱮᱱ ᱵᱚᱥᱚᱱᱛᱚ ᱵᱟᱹᱵᱩ, ᱟᱹᱵᱤᱱ ᱞᱤᱧ ᱢᱮᱛᱟ ᱵᱤᱱᱟ, ᱠᱟᱹᱴᱤᱡ ᱱᱚᱣᱟ ᱥᱟᱢᱱᱟ ᱛᱮ ᱦᱤᱡᱩᱜ ᱵᱤᱱ᱾ ᱢᱟᱹᱭ, ᱵᱟᱦᱟ ᱵᱚᱸᱜᱟ ᱪᱮᱫ ᱠᱚᱵᱚ ᱵᱚᱸᱜᱟᱭᱟ? ᱵᱤᱴᱤ, ᱞᱟᱹᱭ ᱟᱯᱮ, ᱵᱟᱦᱟ ᱵᱚᱸᱜᱟ ᱨᱮᱫᱚ ᱪᱮᱫ ᱪᱮᱫ ᱵᱟᱦᱟ ᱵᱚᱱ ᱵᱚᱸᱜᱟᱭᱟ? ᱤᱧ ᱫᱚ ᱵᱟᱹᱵᱤᱱ ᱵᱟᱲᱟᱭᱟ? ᱟᱨ ᱱᱩᱠᱤᱱ ᱢᱟᱹᱭ ᱛᱤᱠᱤᱱ ᱵᱟᱹᱠᱤᱱ ᱵᱟᱲᱟᱭᱟ᱾ ᱠᱮᱢᱮᱨᱟᱢᱮᱱ, ᱵᱤᱴᱤ, ᱪᱮᱫ ᱪᱮᱫ ᱵᱟᱦᱟ ᱵᱚᱱ ᱵᱚᱸᱜᱟᱭᱟ? ᱠᱟᱹᱴᱤᱡ ᱵᱤᱱ ᱞᱟᱹᱭᱟ? ᱦᱮᱸ ᱢᱟᱹᱭ, ᱠᱟᱹᱴᱤᱡ ᱵᱤᱱ ᱞᱟᱹᱭᱟ? ᱵᱟᱹᱵᱩ, ᱞᱟᱹᱭᱟᱵᱤᱱ, ᱦᱮᱸ᱾ ᱱᱟᱥᱮᱱᱟᱜ ᱵᱤᱱ ᱞᱟᱹᱭᱟ, ᱟᱵᱚ ᱵᱟᱦᱟ ᱵᱚᱸᱜᱟ ᱨᱮ ᱪᱮᱫ ᱪᱮᱫ ᱵᱟᱦᱟ ᱠᱚᱵᱚᱱ ᱵᱚᱸᱜᱟᱭᱟ? ᱥᱟᱨᱡᱚᱢ ᱵᱚᱸᱜᱟ ᱟᱨ ᱢᱟᱛᱠᱚᱢ ᱜᱮᱞᱮ ᱠᱚ ᱵᱚᱸᱜᱟᱭᱟ᱾ ᱦᱮᱸ᱾ ᱡᱟᱦᱮᱨ ᱟᱭᱳ, ᱞᱤᱴᱟᱹ ᱢᱚᱬᱮ ᱠᱚ ᱟᱨ ᱢᱟᱹᱡᱷᱤ ᱦᱟᱲᱟᱢ ᱠᱚ ᱵᱚᱸᱜᱟ ᱟᱠᱚ᱾ ᱥᱟᱨᱡᱚᱢ ᱵᱟᱦᱟ, ᱢᱟᱛᱠᱚᱢ ᱵᱟᱦᱟ, ᱤᱪᱟᱹᱜ ᱵᱟᱦᱟ᱾ ᱤᱪᱟᱹᱜ ᱵᱟᱦᱟ᱾ ᱴᱷᱤᱠᱟ, ᱴᱷᱤᱠᱟ᱾ ᱟᱹᱰᱤ ᱱᱟᱯᱟᱭ ᱠᱟᱛᱷᱟ᱾ ᱟᱨ ᱢᱤᱫᱴᱤᱡ, ᱚᱱᱠᱟ ᱜᱮ ᱢᱤᱫᱴᱤᱡ ᱜᱚᱢᱠᱮ ᱴᱷᱮᱱ ᱞᱤᱧ ᱤᱫᱤ ᱵᱤᱱᱟ, ᱵᱚᱥᱚᱱᱛᱚ ᱵᱟᱹᱵᱩ, ᱦᱤᱡᱩᱜ ᱵᱤᱱ᱾ ᱭᱳ, ᱞᱟᱹᱭᱟᱵᱤᱱ, ᱪᱮᱫ ᱪᱮᱫ ᱵᱟᱦᱟ ᱠᱚᱵᱚᱱ ᱵᱚᱸᱜᱟᱭᱟ ᱵᱟᱦᱟ ᱨᱮᱫᱚ? ᱠᱟᱹᱴᱤᱡ ᱞᱟᱹᱭ ᱵᱤᱱ, ᱪᱮᱫ ᱪᱮᱫ ᱵᱟᱦᱟ ᱠᱚᱵᱚᱱ ᱵᱚᱸᱜᱟᱭᱟ? ᱪᱮᱫ ᱵᱟᱦᱟ ᱠᱚᱵᱚᱱ ᱵᱚᱸᱜᱟᱭᱟ? ᱵᱟᱵᱟ, ᱞᱟᱹᱭᱟᱵᱤᱱ, ᱪᱮᱫ ᱪᱮᱫ ᱵᱟᱦᱟ ᱠᱚᱵᱚᱱ ᱵᱚᱸᱜᱟᱭᱟ ᱵᱟᱦᱟ ᱨᱮᱫᱚ? ᱟᱹᱞᱤᱧᱟᱜ ᱚᱱᱠᱟ ᱫᱚ ᱱᱟᱦᱟᱜ ᱪᱮᱫ ᱞᱤᱧ ᱞᱟᱹᱭᱟ ᱟᱫᱚ? ᱵᱟᱦᱟ ᱨᱮᱢᱟ ᱥᱟᱨᱡᱚᱢ ᱵᱟᱦᱟ, ᱢᱟᱛᱠᱚᱢ ᱵᱟᱦᱟ᱾ ᱢᱟᱛᱠᱚᱢ ᱵᱟᱦᱟ᱾ ᱤᱱᱟᱹ ᱠᱚᱵᱚᱱ ᱵᱚᱸᱜᱟᱭᱟ᱾ ᱤᱪᱟᱹᱜ ᱵᱟᱦᱟ᱾ ᱤᱪᱟᱹᱜ ᱵᱟᱦᱟ᱾ ᱴᱷᱤᱠ ᱜᱮᱭᱟ, ᱱᱤᱭᱩᱡᱽ ᱥᱟᱱᱛᱟᱲ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱚᱸᱰᱮ ᱠᱷᱚᱱ ᱟᱨ ᱢᱤᱫ ᱯᱮᱲᱟ ᱴᱷᱮᱱ ᱞᱤᱧ ᱤᱫᱤ ᱵᱤᱱᱟ, ᱠᱟᱹᱴᱤᱡ ᱵᱤᱱ ᱦᱤᱡᱩᱜᱼᱟ᱾ ᱜᱚᱢᱠᱮ ᱡᱚᱦᱟᱨ, ᱟᱨ ᱱᱤᱭᱩᱡᱽ ᱥᱟᱱᱛᱟᱲ ᱯᱟᱦᱴᱟ ᱥᱮᱫ ᱠᱷᱚᱱ ᱟᱹᱰᱤ ᱥᱟᱨᱦᱟᱣ᱾ ᱵᱟᱦᱟ ᱨᱮᱫᱚ ᱪᱮᱫ ᱪᱮᱫ ᱵᱟᱦᱟ ᱠᱚᱵᱚᱱ ᱵᱚᱸᱜᱟᱭᱟ, ᱠᱟᱹᱴᱤᱡ ᱵᱤᱱ ᱞᱟᱹᱭᱟ? ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱥᱟᱨᱡᱚᱢ ᱵᱟᱦᱟ ᱠᱚ ᱵᱟᱦᱟᱭᱟ᱾ ᱥᱟᱨᱡᱚᱢ ᱵᱟᱦᱟ᱾ ᱟᱨ ᱤᱪᱟᱹᱜ ᱵᱟᱦᱟ, ᱢᱩᱨᱩᱫ ᱵᱟᱦᱟ, ᱢᱟᱛᱠᱚᱢ ᱵᱟᱦᱟ᱾ ᱴᱷᱤᱠ ᱜᱮᱭᱟ ᱜᱚᱢᱠᱮ, ᱴᱷᱤᱠ ᱜᱮᱭᱟ, ᱱᱤᱭᱩᱡᱽ ᱥᱟᱱᱛᱟᱲ ᱯᱟᱦᱴᱟ ᱠᱷᱚᱱ ᱟᱹᱰᱤ ᱦᱚᱲ ᱟᱭᱢᱟ ᱞᱮᱠᱟ ᱜᱮᱠᱚ ᱞᱟᱹᱭ ᱟᱠᱟᱜᱼᱟ᱾ ᱱᱤᱭᱩᱡᱽ ᱥᱟᱱᱛᱟᱲ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱲ᱾